ᱥᱟᱱᱟᱢ ᱠᱚ ᱡᱚᱦᱟᱨ᱾ ᱛᱮᱦᱮᱧ ᱫᱚ ᱦᱩᱭᱩᱜ ᱠᱟᱱᱟ ᱥᱟᱱ ᱵᱚᱸᱜᱟ ᱜᱮ ᱛᱩᱨᱟᱹᱢᱤ, ᱡᱟᱹᱨᱩᱢ ᱢᱟᱦᱟ ᱟᱨ ᱵᱟᱝ 1 ᱥᱮᱯᱴᱮᱢᱵᱚᱨ, ᱥᱩᱠᱩᱞᱵᱟᱨ᱾ ᱛᱮᱦᱮᱧ ᱫᱚ ᱥᱮᱴᱮᱨ ᱦᱩᱭᱩᱜ ᱠᱟᱱᱟ ᱡᱟᱢᱰᱤᱦᱟᱹ ᱯᱩᱲᱤᱭᱟᱹ, ᱢᱮᱱᱫᱚ ᱟᱞᱮᱭᱟᱜ ᱯᱩᱲᱤᱭᱟᱹ ᱜᱮ ᱱᱟᱦᱟᱜ᱾ ᱱᱚᱰᱮ ᱰᱟᱹᱸᱰᱤᱭᱟᱹ ᱛᱮᱦᱮᱧ ᱫᱚ ᱠᱷᱮᱞ ᱦᱩᱭᱩᱜᱼᱟ᱾ ᱟᱨ ᱴᱷᱤᱠ ᱜᱮᱭᱟ, ᱫᱮᱞᱟ ᱯᱩᱲᱤᱭᱟᱹ ᱥᱮᱱ ᱠᱟᱹᱴᱤᱡ ᱵᱚ ᱵᱚᱞᱚ ᱧᱚᱜ ᱞᱮᱱ ᱜᱮ᱾ ᱧᱮᱞ ᱫᱟᱲᱮᱭᱟᱜ ᱠᱟᱱᱟ, ᱯᱩᱨᱟᱹ ᱥᱟᱯᱲᱟᱣ ᱴᱷᱤᱠ ᱠᱟᱱᱟ᱾ ᱡᱟᱦᱟᱸ ᱪᱤᱭᱟᱹᱨ ᱵᱚ ᱧᱮᱞ ᱫᱟᱲᱮᱭᱟᱜ ᱠᱟᱱᱟ, ᱥᱟᱶᱛᱮ ᱦᱟᱯᱟ ᱜᱟᱨ ᱠᱚ ᱛᱟᱦᱮᱱᱟ, ᱜᱟᱨ ᱯᱤᱪᱷᱤ ᱠᱚ ᱛᱟᱦᱮᱱᱟ, ᱚᱸᱰᱮ ᱵᱚ ᱧᱮᱞ ᱫᱟᱲᱮᱭᱟᱜ ᱠᱟᱱᱟ᱾ ᱱᱚᱜᱼᱚ ᱱᱚᱰᱮ ᱟᱵᱚᱣᱟᱜ ᱪᱷᱟᱢᱰᱟ᱾ ᱪᱩᱲᱟᱹᱢᱩᱱᱤ ᱵᱟᱞᱪᱩᱲᱟ ᱠᱞᱟᱵᱽ ᱨᱮᱱ ᱠᱟᱹᱢᱤᱭᱟᱹ ᱠᱚᱲᱟ ᱠᱚ, ᱟᱯᱮ ᱦᱚᱸ ᱟᱹᱰᱤ ᱩᱥᱟᱹᱨᱟ ᱱᱚᱣᱟ ᱯᱩᱲᱤᱭᱟᱹ ᱛᱮ ᱥᱮᱴᱮᱨᱚᱜ ᱯᱮ᱾ ᱥᱟᱶᱛᱮ ᱱᱚᱣᱟ ᱟᱛᱳ ᱨᱮᱱ ᱢᱚᱬᱮ ᱢᱟᱯᱟᱡᱤ, ᱢᱟ ᱟᱯᱮ ᱦᱚᱸ ᱱᱚᱰᱮ ᱥᱮᱴᱮᱨᱚᱜ ᱯᱮ, ᱟᱯᱮᱭᱟᱜ ᱠᱟᱹᱢᱤ ᱱᱚᱰᱮ ᱛᱚᱸᱜᱮ ᱠᱟᱱᱟ᱾ ᱟᱨ ᱡᱟᱦᱟᱸᱭ ᱠᱚᱲᱟ ᱠᱚ ᱫᱟᱜ ᱫᱟᱭᱤᱛᱛᱚ ᱨᱮ ᱢᱮᱱᱟᱜ ᱟᱠᱟᱫ ᱯᱮᱭᱟ, ᱟᱯᱮᱭᱟᱜ ᱠᱟᱹᱢᱤ ᱛᱚᱨᱟᱣ ᱛᱟᱵᱚᱱ ᱯᱮ᱾ ᱟᱨ ᱡᱟᱦᱟᱸᱭ ᱠᱚ ᱜᱟᱨ ᱫᱟᱭᱤᱛᱛᱚ ᱨᱮ ᱢᱮᱱᱟᱜ ᱟᱠᱟᱫ ᱯᱮᱭᱟ, ᱟᱯᱮ ᱦᱚᱸ ᱟᱯᱮᱭᱟᱜ ᱠᱟᱹᱢᱤ ᱧᱮᱞ ᱯᱮ᱾ ᱥᱟᱶᱛᱮ ᱟᱯᱮᱭᱟᱜ ᱴᱷᱮᱸᱜᱟ ᱚᱠᱟ ᱠᱚᱨᱮ ᱢᱮᱱᱟᱜ ᱟᱠᱟᱫᱼᱟ, ᱚᱱᱟ ᱠᱚ ᱮᱢᱟᱱ ᱛᱟᱯᱮ᱾ ᱟᱨ ᱛᱮᱦᱮᱧ ᱯᱩᱭᱞᱩ ᱨᱮ ᱠᱷᱮᱞ ᱨᱮᱭᱟᱜ ᱫᱟᱣ ᱠᱤᱱ ᱧᱟᱢ ᱟᱠᱟᱫᱼᱟ ᱠᱷᱟᱫᱟᱱ ᱮᱱᱰ ᱠᱷᱟᱫᱟᱱ ᱰᱟᱹᱸᱰᱤᱭᱟᱹ ᱴᱤᱢ ᱵᱷᱟᱨᱥᱮᱥ ᱩᱫᱽᱢᱟᱹ ᱥᱚᱲᱟ ᱰᱟᱹᱸᱰᱤᱭᱟᱹ ᱴᱤᱢ᱾ ᱫᱚᱥᱟᱨ ᱨᱮ ᱠᱷᱮᱞ ᱞᱟᱹᱜᱤᱫ ᱫᱟᱣ ᱠᱤᱱ ᱧᱟᱢ ᱟᱠᱟᱫᱼᱟ ᱴᱷᱩᱝᱜᱩᱰᱤ ᱰᱟᱹᱸᱰᱤᱭᱟᱹ ᱴᱤᱢ ᱵᱷᱟᱨᱥᱮᱥ ᱪᱳᱭᱛᱟ ᱰᱟᱹᱸᱰᱤᱭᱟᱹ ᱴᱤᱢ᱾ ᱛᱮᱥᱟᱨ ᱨᱮᱠᱤᱱ ᱧᱟᱢ ᱟᱠᱟᱫᱼᱟ ᱰᱩᱝᱜᱽᱨᱤᱰᱤ ᱰᱟᱹᱸᱰᱤᱭᱟᱹ ᱴᱤᱢ ᱵᱷᱟᱨᱥᱮᱥ ᱨᱚᱛᱷᱚᱥᱟᱹᱭ ᱰᱟᱹᱸᱰᱤᱭᱟᱹ ᱴᱤᱢ᱾ ᱯᱩᱱ ᱛᱷᱚᱠ ᱨᱮ ᱠᱷᱮᱞ ᱞᱟᱹᱜᱤᱫ ᱫᱟᱣ ᱠᱤᱱ ᱧᱟᱢ ᱟᱠᱟᱫᱼᱟ ᱵᱩᱨᱩ ᱜᱟᱶᱛᱟ ᱰᱟᱹᱸᱰᱤᱭᱟᱹ ᱴᱤᱢ ᱵᱷᱟᱨᱥᱮᱥ ᱡᱟᱦᱮᱨ ᱥᱚᱞ ᱰᱟᱹᱸᱰᱤᱭᱟᱹ ᱴᱤᱢ᱾ ᱟᱨ ᱠᱤᱪᱷᱤ ᱜᱷᱟᱹᱲᱤᱡ ᱠᱷᱟᱱ ᱜᱮ ᱠᱷᱮᱞ ᱮᱛᱚᱦᱚᱵᱚᱜᱼᱟ᱾ ᱟᱨ ᱵᱚ ᱵᱟᱲᱟᱭ ᱜᱮᱭᱟ, ᱞᱮᱯᱷᱟᱨᱤ ᱜᱚᱢᱠᱮ ᱫᱚ ᱟᱹᱰᱤ ᱧᱩᱛᱩᱢᱟᱱᱤᱡ ᱞᱮᱯᱷᱟᱨᱤ ᱜᱚᱢᱠᱮ ᱠᱟᱱᱟᱭ, ᱞᱟᱹᱞᱩ ᱴᱩᱰᱩ, ᱡᱟᱢᱰᱤᱦᱟᱹ ᱟᱹᱛᱩ ᱨᱮᱱ ᱜᱮ᱾ ᱚᱱᱟ ᱥᱟᱶᱛᱮ ᱢᱮᱱᱟᱜ ᱠᱤᱱᱟ ᱨᱚᱜᱷᱩ ᱵᱮᱥᱨᱟ᱾ ᱱᱤᱛᱚᱜ ᱫᱚ ᱱᱟᱦᱟᱜ ᱵᱚᱸᱜᱟ ᱵᱩᱨᱩ ᱠᱟᱹᱢᱤ ᱦᱚᱨᱟ ᱮᱦᱚᱵᱚᱜ ᱞᱟᱹᱜᱤᱫ᱾ ᱟᱨ ᱴᱷᱤᱠ ᱜᱮᱭᱟ, ᱱᱚᱣᱟ ᱪᱟᱵᱟ ᱠᱟᱛᱮᱫ ᱟᱫᱚ ᱠᱷᱮᱞ ᱮᱛᱚᱦᱚᱵᱚᱜᱼᱟ᱾ ᱞᱟᱭᱴᱤᱝ ᱮ ᱢᱟᱨᱟᱣᱮᱫᱼᱟ ᱥᱮ, ᱚᱱᱟᱜᱮ ᱯᱨᱚᱵᱞᱮᱢ ᱢᱮᱱᱟᱜᱼᱟ᱾ ᱱᱚᱝᱠᱟ ᱠᱷᱟᱹᱞᱤ ᱫᱟᱜ ᱛᱮᱫ ᱫᱟᱜᱽ ᱢᱟ ᱵᱟᱝ, ᱟᱹᱰᱤ ᱢᱚᱡᱟ᱾ ᱟᱨ ᱱᱚᱰᱮ ᱵᱚᱱ ᱧᱮᱞ ᱫᱟᱲᱮᱭᱟᱜᱼᱟ, ᱟᱹᱰᱤ ᱜᱟᱱ ᱵᱷᱤᱲ᱾ ᱵᱟᱯ, ᱵᱟᱯ᱾ ᱟᱹᱰᱤ ᱠᱚᱲᱟ ᱫᱟᱜᱮᱜᱼᱟ᱾ ᱟᱨ ᱱᱤᱛᱚᱜ ᱯᱩᱭᱞᱩ ᱠᱷᱮᱞ ᱪᱟᱵᱟ ᱟᱠᱟᱱᱟ ᱟᱨ ᱤᱱᱟᱹ ᱯᱚᱨᱮᱱᱟᱜ ᱠᱷᱮᱞ ᱟᱹᱣᱨᱤ ᱦᱩᱭᱩᱜᱼᱟ᱾ ᱟᱹᱰᱤ ᱠᱚᱲᱟ ᱵᱤᱡᱽᱞᱤᱭᱮᱜᱼᱟ ᱵᱚᱛᱚᱨ ᱜᱮ᱾ ᱟᱨ ᱡᱮᱢᱚᱱ ᱪᱮᱫ ᱦᱚᱸ ᱮᱴᱠᱮᱴᱚᱬᱮ ᱟᱞᱚ ᱦᱩᱭᱩᱜ ᱢᱟ, ᱵᱮᱥ ᱛᱮᱜᱮ ᱛᱟᱨᱯᱚᱨᱮ ᱱᱤᱭᱟᱹ ᱠᱚᱨᱮᱱᱟᱜ ᱠᱷᱮᱞ ᱮᱦᱚᱵᱚᱜᱼᱟ᱾ ᱟᱨ ᱴᱷᱤᱠ ᱜᱮᱭᱟ, ᱱᱤᱛᱚᱜ ᱚᱱᱟ ᱠᱟᱹᱴᱤᱡ ᱡᱤᱨᱟᱹᱣ ᱧᱚᱜ ᱦᱩᱭ ᱠᱟᱱᱟ ᱫᱟᱜ ᱠᱷᱟᱹᱛᱤᱨ᱾ ᱟᱨ ᱱᱚᱰᱮ ᱟᱹᱰᱤ ᱵᱚᱦᱚᱜ ᱠᱚ ᱦᱚᱲ ᱟᱠᱟᱱᱟ, ᱱᱚᱰᱮ ᱰᱟᱹᱸᱰᱤᱭᱟᱹ ᱠᱷᱮᱞ ᱦᱩᱭᱩᱜ ᱠᱟᱱᱟ, ᱛᱮᱦᱮᱧ ᱜᱮ ᱢᱩᱪᱟᱹᱫ᱾ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱰᱮ ᱠᱩᱪᱞᱟᱹ ᱠᱚ ᱟᱹᱜᱩ ᱟᱠᱟᱫ ᱠᱚᱣᱟ ᱟᱨ ᱠᱤᱞᱳ ᱫᱚ ᱦᱩᱭᱩᱜ ᱠᱟᱱᱟ 250᱾ ᱱᱩᱠᱩ ᱡᱟᱦᱟᱸ ᱯᱚᱞᱤᱛᱷᱤᱱ ᱨᱮ ᱢᱮᱱᱟᱜ ᱠᱚᱣᱟ, ᱩᱱᱠᱩ ᱱᱚᱣᱟ ᱛᱟᱞᱮ ᱠᱤᱞᱳ ᱠᱟᱛᱮᱫ ᱢᱮᱱᱟᱜ ᱠᱚᱣᱟ᱾ ᱟᱨ ᱱᱩᱠᱩ ᱠᱩᱪᱞᱟᱹ ᱡᱚᱢ ᱞᱮᱠᱚ ᱠᱷᱟᱱ ᱫᱚ ᱨᱳᱜᱟ ᱦᱚᱲ ᱡᱟᱦᱟᱸᱭ ᱢᱟᱭᱟᱢ ᱠᱚ ᱟᱸᱡᱮᱫ ᱠᱚᱣᱟ, ᱩᱱᱠᱩᱣᱟᱜ ᱦᱚᱸ ᱥᱟᱨᱥᱟᱜᱼᱟ᱾ ᱢᱟᱛᱨᱚ ᱟᱴᱷ ᱜᱚᱴᱤ ᱫᱚᱞ ᱠᱚ ᱮᱱᱮᱡᱟ᱾ ᱢᱟᱛᱨᱚ ᱟᱴᱷ ᱜᱚᱴᱤ ᱫᱚᱞ ᱠᱚ ᱮᱱᱮᱡᱟ᱾ ᱟᱨ ᱱᱚᱰᱮ ᱯᱩᱭᱞᱩ ᱟᱨ ᱱᱤᱛᱚᱜ ᱫᱚ ᱱᱟᱦᱟᱜ ᱯᱷᱟᱭᱱᱟᱞ ᱠᱷᱮᱞ, ᱡᱟᱦᱟᱸ ᱥᱚᱵ ᱱᱚᱣᱟ ᱯᱷᱟᱭᱱᱟᱞ ᱠᱷᱮᱞ ᱞᱟᱹᱜᱤᱫ ᱫᱟᱣ ᱠᱚ ᱧᱟᱢ ᱠᱟᱜᱼᱟ᱾ ᱟᱨ ᱴᱷᱤᱠ ᱜᱮᱭᱟ, ᱫᱮᱞᱟ ᱱᱚᱣᱟ ᱯᱷᱟᱭᱱᱟᱞ ᱠᱷᱮᱞ ᱨᱮᱭᱟᱜ ᱢᱚᱡᱟ ᱵᱚ ᱤᱫᱤᱭᱟ᱾ ᱮᱠᱥᱴᱨᱟ ᱯᱞᱮᱭᱟᱨ ᱡᱟᱦᱟᱸᱭ ᱢᱮᱱᱟᱜ ᱯᱮᱭᱟ, ᱫᱟᱭᱟ ᱠᱟᱛᱮ ᱫᱩᱲᱩᱵ ᱯᱮ᱾ ᱴᱟᱭᱤᱢ ᱠᱤᱯᱟᱨ ᱥᱟᱢᱟᱝ ᱨᱮ ᱡᱟᱦᱟᱸᱭ ᱮᱠᱥᱴᱨᱟ ᱠᱚᱲᱟ ᱯᱮ ᱛᱤᱸᱜᱩ ᱠᱟᱱᱟ, ᱫᱟᱭᱟ ᱠᱟᱛᱮ ᱫᱩᱲᱩᱵ ᱯᱮ᱾ ᱵᱟᱝ, ᱟᱹᱰᱤ ᱪᱚᱨᱚᱠ, ᱟᱹᱰᱤ ᱪᱚᱨᱚᱠ ᱠᱚ ᱠᱷᱮᱞ ᱠᱟᱱᱟ ᱱᱚᱰᱮ ᱛᱩᱠᱩᱨᱰᱤᱢᱟ ᱠᱚᱲᱟ᱾ ᱫᱮᱠᱷᱟ ᱡᱟᱣ, ᱢᱩᱪᱟᱹᱫ ᱜᱷᱟᱹᱲᱤ ᱫᱷᱟᱹᱵᱤᱡ ᱠᱚ ᱥᱮᱴᱮᱨ ᱟᱠᱟᱫ ᱛᱟᱠᱚᱣᱟ᱾ ᱢᱩᱪᱟᱹᱫ ᱜᱷᱟᱹᱲᱤ ᱫᱷᱟᱹᱵᱤᱡ ᱟᱠᱚᱣᱟᱜ ᱜᱮᱢ ᱠᱚ ᱥᱮᱴᱮᱨ ᱟᱠᱟᱫ ᱛᱟᱠᱚᱣᱟ᱾ ᱦᱩᱭ ᱫᱟᱲᱮᱭᱟᱜᱼᱟ ᱢᱤᱫᱴᱟᱝ ᱥᱟᱥᱚᱱ ᱨᱮᱭᱟᱜ ᱥᱚᱢᱵᱷᱟᱵᱚᱱᱟ᱾ ᱡᱟᱦᱟᱸᱭ ᱠᱤ ᱵᱷᱤᱛᱨᱤ ᱨᱮ ᱪᱮᱫᱟᱜ ᱫᱟᱬᱟᱱ ᱠᱟᱱᱟ? ᱛᱩᱠᱩᱨᱰᱤᱢᱟ ᱠᱚᱲᱟ ᱪᱮᱫ ᱪᱤᱠᱟᱹᱭᱮᱱᱟ? ᱛᱟᱹᱨᱩᱵ ᱞᱮᱠᱟ ᱠᱚ ᱫᱚᱱ ᱮᱫ ᱛᱟᱦᱮᱸ, ᱫᱮᱠᱷᱟ ᱡᱟᱣ ᱡᱚᱴᱮᱫ ᱪᱮ ᱵᱟᱝᱟ, ᱪᱮᱫ ᱦᱚᱸ ᱵᱟᱭ ᱰᱤᱥᱤᱥᱚᱱ ᱦᱮᱡ ᱟᱠᱟᱱᱟ᱾ ᱟᱹᱰᱤ ᱨᱟᱹᱥᱠᱟᱹ ᱜᱮ ᱠᱷᱮᱞ ᱵᱟᱨ ᱫᱚᱞ ᱵᱷᱤᱛᱤᱨ ᱨᱮ ᱯᱩᱭᱞᱩ ᱛᱚᱨᱟ ᱨᱮ ᱱᱤᱛᱚᱜ ᱠᱤᱱ ᱵᱚᱞᱚ ᱪᱟᱞᱟᱣ ᱟᱠᱟᱱᱟ ᱛᱩᱠᱩᱨᱰᱤᱢᱟ, ᱢᱮᱱᱠᱷᱟᱱ ᱵᱟᱝᱟ᱾ ᱡᱚᱦᱟᱨ ᱜᱮ᱾ ᱤᱧ ᱫᱚ ᱡᱚᱦᱟᱨ ᱫᱚ ᱚᱱᱠᱟ᱾ ᱰᱟᱹᱰᱤ ᱧᱮᱞ᱾ ᱤᱧ ᱫᱚ ᱫᱮᱠᱷᱟᱣ ᱛᱤᱨᱮ ᱚᱱᱟ ᱪᱮᱫ ᱤᱧ ᱞᱟᱹᱭᱟ? ᱚᱱᱟ ᱥᱟᱶᱛᱮ ᱡᱳᱨᱫᱟᱨ ᱠᱚ ᱠᱷᱮᱞᱟ ᱠᱟᱱᱟ᱾ ଚାଲି ଯାଇଛନ୍ତି, ଯିଏକି ମେନ୍ ଘାଟି ଅଛି, ତାଙ୍କୁ ଗୁଜଲି କୁହାଯାଏ ଏବଂ ସେ ଗୁଜଲି ଭିତରେ ସମସ୍ତେ ଅଟକି ଯାଇଛନ୍ତି। ଏହି ଖେଳ ଅନ୍ତିମ ଶୀର୍ଷକୁ ପହଞ୍ଚି ଆସିଲାଣି। ଏହି ଖେଳ ସୁପରଟିମ ହାତରେ ସମୟ ଅତି କମ୍। ଷଷ୍ଠତମ ପାଇଁ ଏ ପ୍ରୟାସ ଜାରିଛନ୍ତି ସୁପରଟିମ ଖେଳାଳି के साथ गेंद को दिमाग से खेल रहा है और यहाँ पे सुपरटीम खिलाड़ी गेंद को गेंद में प्रवेश लाने के लिए दिमाग के साथ खेल रहा है सुपरटीम खिलाड़ी। ᱠᱷᱮᱞ ᱟᱹᱰᱤ ᱱᱟᱭ ᱱᱟᱯᱟᱭ ᱛᱮ ᱪᱟᱵᱟᱭᱮᱱᱟ᱾ ᱟᱨ ᱯᱩᱭᱞᱩ ᱥᱤᱨᱯᱟᱹ ᱫᱚ ᱠᱩᱠᱩᱨ ᱰᱤᱢᱵᱟᱹᱭ ᱦᱟᱢᱮᱴ ᱠᱮᱜᱼᱟ ᱟᱨ ᱫᱚᱥᱟᱨ ᱥᱤᱨᱯᱟᱹ ᱫᱚ ᱡᱟᱦᱮᱨ ᱥᱳᱲᱮ ᱦᱟᱛᱟᱣ ᱠᱮᱜᱼᱟ᱾ ᱟᱨ ᱴᱷᱤᱠ ᱜᱮᱭᱟ, ᱛᱮᱦᱮᱧᱟᱜ ᱰᱟᱹᱸᱰᱤᱭᱟᱹ ᱠᱷᱮᱞ ᱟᱹᱰᱤ ᱱᱟᱭ ᱱᱟᱯᱟᱭ ᱛᱮ ᱪᱟᱵᱟᱭᱮᱱᱟ᱾ ᱟᱨ ᱱᱚᱝᱠᱟ ᱜᱮ ᱦᱤᱡᱩᱜ ᱠᱟᱱ ᱜᱚᱢᱦᱟ ᱯᱟᱨᱟᱵᱽ ᱨᱮᱦᱚᱸ ᱟᱹᱰᱤ ᱡᱳᱨᱥᱳᱨ, ᱟᱹᱰᱤ ᱠᱚᱲᱟ ᱰᱟᱹᱸᱰᱤᱭᱟᱹ ᱠᱷᱮᱞ ᱦᱩᱭᱩᱜᱼᱟ᱾ ᱟᱨ ᱴᱷᱤᱠ ᱜᱮᱭᱟ, ᱛᱚᱵᱮ ᱢᱟ ᱥᱟᱱᱟᱢ ᱦᱚᱲ ᱠᱚ ᱱᱚᱣᱟ ᱵᱷᱤᱰᱤᱭᱳ ᱵᱮᱥ ᱵᱚ ᱵᱩᱡᱷᱟᱹᱣ ᱠᱮᱫ ᱠᱷᱟᱱ ᱫᱚ ᱦᱮᱢᱵᱨᱚᱢ ᱠᱟᱹᱨᱡᱤ ᱵᱞᱚᱜ ᱪᱮᱱᱮᱞ ᱥᱟᱵᱥᱠᱨᱟᱭᱤᱵ ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱵᱚ ᱦᱤᱲᱤᱧ ᱢᱟ᱾ ᱢᱟ ᱛᱚᱵᱮ ᱥᱟᱱᱟᱢ ᱠᱚ ᱥᱟᱹᱜᱩᱱ ᱧᱤᱫᱟᱹ ᱥᱟᱶᱛᱮ ᱥᱟᱹᱜᱩᱱ ᱡᱚᱦᱟᱨ᱾